ᱚᱠᱟᱛᱮᱢ ᱪᱟᱞᱟᱜ ᱞᱟᱹᱜᱤᱫ? ᱭᱟ, ᱚᱠᱟᱨᱮ ᱵᱚᱞ ᱮᱱᱮᱡ ᱦᱩᱭᱩᱜ ᱠᱟᱱᱟ ᱪᱮ ᱪᱮᱛᱟ? ᱵᱟᱠᱷᱟᱱ ᱵᱚᱞ ᱮᱱᱮᱡ ᱤᱧ ᱪᱟᱞᱟᱣ ᱧᱚᱜᱚᱜᱼᱟ᱾ ᱡᱟᱦᱟᱸᱭ ᱵᱚᱞ ᱮᱱᱮᱡ ᱨᱩᱥᱤᱠᱟ ᱵᱚᱭᱦᱟ ᱠᱚ ᱢᱮᱱᱟᱜ ᱵᱚᱱᱟ, ᱮᱱᱠᱷᱟᱱ ᱛᱚᱞᱟᱥ ᱫᱚᱦᱚᱭᱟᱵᱚᱱ, ᱡᱚᱛᱚ ᱥᱮᱨᱢᱟ ᱜᱮ ᱦᱩᱭᱩᱜᱼᱟ᱾ ᱟᱯᱮ ᱠᱚᱲᱟ ᱦᱚᱯᱚᱱ ᱜᱮᱯᱮ ᱵᱟᱰᱟᱭ ᱚᱠᱟᱨᱮ ᱵᱚᱞ ᱮᱱᱮᱡ, ᱚᱠᱟᱨᱮ ᱫᱚᱝ ᱮᱱᱮᱡ, ᱚᱠᱟᱨᱮ ᱡᱟᱛᱨᱟ, ᱚᱠᱟᱨᱮ ᱯᱟᱛᱟ, ᱚᱱᱟ ᱠᱚᱫᱚ ᱤᱧ ᱫᱚ ᱵᱟᱹᱧ ᱵᱟᱰᱟᱭᱟ᱾ ᱟᱨ ᱱᱩᱠᱩ ᱥᱤᱢ, ᱱᱚᱣᱟ ᱦᱚᱸ ᱥᱟᱞᱟ ᱥᱟᱵᱚᱱ ᱠᱚ ᱡᱚᱢᱟᱜ ᱞᱮᱠᱟ ᱠᱚ ᱧᱮᱞᱮᱜᱼᱟ, ᱵᱟᱝ ᱛᱚᱠᱚ ᱥᱟᱵᱚᱱ ᱠᱚᱜᱮᱢ ᱮᱢᱟᱫ ᱠᱚᱣᱟ ᱠᱤᱨᱤᱧ ᱟᱹᱜᱩ ᱠᱟᱛᱮ᱾ ᱦᱚᱲ ᱠᱚ ᱱᱟᱦᱟᱜ ᱠᱚ ᱠᱚᱭᱚᱜ ᱤᱧᱟ, "ᱵᱟᱵᱟᱨᱮ, ᱪᱮᱫ ᱞᱮᱠᱟ ᱫᱟᱹᱲᱭᱟᱹ ᱠᱚ ᱦᱟᱨᱟ ᱟᱠᱟᱱᱟ ᱜᱚᱴᱟ, ᱮᱠᱫᱚᱢ 80 ᱵᱚᱨᱥᱚ ᱦᱟᱲᱟᱢ ᱞᱮᱠᱟ ᱧᱮᱞᱚᱜ ᱠᱟᱱᱟ᱾" ᱱᱚᱰᱮ ᱫᱚ ᱥᱤᱢᱤᱡ ᱠᱚ ᱤᱡ ᱟᱠᱟᱫ ᱥᱮ? ᱦᱮᱸ, ᱚᱠᱟ ᱞᱮᱠᱟ ᱪᱚᱠᱚ ᱡᱚᱜᱟ, ᱟᱫᱚ ᱡᱚᱜ ᱦᱚᱸ ᱵᱟᱠᱚ ᱪᱮᱫ ᱟᱠᱟᱫ᱾ ᱟᱨ ᱥᱟᱵᱚᱱ ᱠᱚ ᱢᱮᱱᱟᱜᱼᱟ ᱪᱮ ᱵᱟᱝᱟ? ᱵᱟᱵᱟ, ᱭᱟ, ᱦᱚᱲᱢᱚ ᱥᱟᱵᱚᱱ ᱫᱚ ᱵᱟᱹᱪᱩᱜ ᱟᱱᱟ ᱵᱟ? ᱵᱞᱮᱰ ᱠᱚ ᱢᱮᱱᱟᱜᱼᱟ ᱪᱮ ᱵᱟᱝ? ᱚᱱᱟ ᱚᱰᱚᱠᱟᱜ ᱛᱟᱦᱮᱸ ᱠᱟᱱ ᱫᱚ ᱚᱠᱟᱭᱮᱱᱟ? ᱵᱚᱞ ᱮᱱᱮᱡ ᱦᱩᱭᱩᱜ ᱠᱟᱱᱟ, ᱵᱟᱠᱷᱟᱱ ᱟᱹᱰᱤ ᱡᱳᱨ ᱱᱟᱦᱟᱜ ᱠᱚ ᱠᱚᱭᱚᱜ ᱤᱧᱟ ᱱᱟᱦᱟᱜ᱾ ᱦᱚᱲᱢᱚ ᱥᱟᱵᱚᱱ ᱦᱚᱸ ᱵᱟᱹᱱᱩᱜ ᱟᱱᱟ᱾ ᱱᱚᱜᱼᱚ ᱱᱚᱝᱠᱟ ᱮᱱᱛᱮᱫ ᱨᱮᱸᱜᱮᱡ ᱦᱚᱲ ᱢᱟ ᱪᱮᱫ ᱛᱮᱦᱚᱸ ᱵᱟᱢ ᱠᱩᱲᱟᱹᱣ, ᱡᱚᱢᱟᱜ ᱧᱩᱣᱟᱜ ᱛᱮᱦᱚᱸ ᱵᱟᱢ ᱠᱩᱲᱟᱹᱣ, ᱦᱚᱨᱚᱜ ᱵᱟᱸᱫᱮ ᱛᱮᱦᱚᱸ ᱵᱟᱢ ᱠᱩᱲᱟᱹᱣ, ᱠᱷᱟᱹᱞᱤ ᱡᱟᱞᱟ ᱪᱟᱵᱟᱜ ᱟᱢ᱾ ᱟᱨ ᱟᱹᱨᱥᱤᱭᱟ ᱵᱟᱹᱧ ᱟᱹᱜᱩ ᱟᱠᱟᱫ ᱛᱚ᱾ ᱟᱨ ᱱᱩᱠᱩ ᱥᱤᱢ, ᱱᱚᱣᱟ ᱦᱚᱸ ᱥᱟᱞᱟ ᱥᱟᱵᱚᱱ ᱠᱚ ᱡᱚᱢᱟᱜ ᱞᱮᱠᱟ ᱠᱚ ᱧᱮᱞᱮᱜᱼᱟ, ᱵᱟᱝ ᱛᱚᱠᱚ ᱥᱟᱵᱚᱱ ᱠᱚᱜᱮᱢ ᱮᱢᱟᱫ ᱠᱚᱣᱟ ᱠᱤᱨᱤᱧ ᱟᱹᱜᱩ ᱠᱟᱛᱮ᱾ ᱟᱨ ᱪᱮᱫ ᱡᱚᱱᱮ ᱠᱚ ᱪᱮ ᱨᱟᱜᱟᱣ ᱟᱠᱟᱫᱤᱧᱟ᱾ ᱱᱚᱣᱟ ᱡᱚᱱᱮ ᱦᱚᱸ ᱚᱱᱟ ᱯᱷᱳᱴᱳ ᱠᱚᱨᱮᱢ ᱧᱮᱞ ᱠᱷᱟᱱ ᱫᱚ ᱨᱚ ᱟᱵ ᱟᱠᱟᱱ ᱞᱮᱠᱟ ᱧᱮᱞᱚᱜᱼᱟ᱾ ᱪᱮᱫ ᱞᱮᱠᱟ ᱥᱟᱯᱷᱟ ᱧᱚᱜ ᱧᱮᱞ ᱮᱱᱟ ᱪᱮ ᱵᱟᱝ? ᱦᱚᱭᱚ ᱯᱷᱟᱨᱪᱟ ᱠᱟᱛᱮ ᱛᱟᱵᱚ ᱪᱮᱫ ᱞᱮᱠᱟᱧ ᱧᱮᱞᱚᱜ ᱠᱟᱱᱟ? ᱯᱩᱨᱟᱹ ᱦᱚᱭᱚ ᱯᱷᱟᱨᱪᱟᱧ ᱠᱷᱟᱱ ᱯᱩᱨᱟᱹ ᱰᱟᱺᱜᱩᱣᱟᱹ ᱠᱚᱲᱟ ᱞᱮᱠᱟᱧ ᱧᱮᱞᱚᱜ ᱠᱟᱱᱟ ᱛᱟᱵᱚ᱾ ᱡᱩᱫᱤ ᱵᱚᱞ ᱤᱧ ᱪᱟᱞᱟᱣ ᱠᱮᱫᱟ, ᱯᱩᱨᱟᱹ ᱢᱤᱫᱴᱟᱝ ᱠᱩᱲᱤᱧ ᱯᱚᱴᱟᱣᱮᱭᱟ᱾ ᱥᱮ ᱵᱟᱝ? ᱢᱟᱥᱮ ᱛᱟᱵᱚ ᱞᱟᱹᱭ ᱯᱮ᱾ ᱵᱟᱝᱟ ᱵᱚᱭᱦᱟ, ᱱᱮᱛᱟᱨ ᱫᱚᱧ ᱵᱟᱯᱞᱟ ᱫᱚ ᱠᱩᱲᱤ ᱠᱚ ᱵᱟᱵᱚ ᱯᱚᱴᱟᱣ ᱵᱟᱲᱟ ᱠᱚᱣᱟ, ᱵᱟᱠᱷᱟᱱ ᱚᱲᱟᱜ ᱨᱮ ᱱᱚᱝᱠᱟ ᱡᱷᱚᱞᱟᱣ ᱠᱚ ᱡᱷᱚᱞᱟᱣ ᱢᱮᱭᱟ, ᱛᱟᱨ ᱞᱟᱹᱭᱟᱢ ᱠᱟᱹᱱᱟᱹᱧ, ᱟᱨ ᱵᱟᱥᱠᱮ ᱫᱟᱜ ᱢᱟᱹᱰᱤ ᱦᱚᱪᱚ ᱢᱮᱭᱟ ᱠᱚ᱾ ᱟᱨ ᱪᱚᱲᱮ ᱯᱟᱹᱲᱤ ᱱᱟᱦᱟᱜ ᱵᱚᱞ ᱮᱱᱮᱡ ᱦᱩᱭᱩᱜ ᱠᱟᱱᱟ, ᱚᱠᱚᱭ ᱠᱚ ᱱᱟᱦᱟᱜ ᱡᱩᱫᱤ ᱱᱟᱦᱟᱜ ᱯᱮ ᱵᱟᱲᱟᱭ ᱠᱷᱟᱱ ᱱᱤᱦᱟᱹᱛ ᱛᱟᱵᱚ ᱦᱤᱡᱩᱜ ᱯᱮ, ᱧᱟᱯᱟᱢ ᱟᱵᱚ ᱚᱱᱟ ᱵᱚᱞ ᱮᱱᱮᱡ ᱨᱮᱜᱮ, ᱟᱨ ᱪᱷᱚᱞᱟ ᱠᱚᱵᱚ ᱡᱚᱢ ᱧᱚᱜᱟ᱾ ᱟᱨ ᱪᱚᱲᱮ ᱯᱟᱹᱲᱤ ᱚᱠᱟᱨᱮ ᱵᱟᱲᱟᱭ ᱯᱮ? ᱪᱚᱲᱮ ᱯᱟᱹᱲᱤ ᱫᱚ ᱜᱚᱢᱠᱮ ᱪᱮᱫ ᱠᱚ ᱢᱮᱱᱟ, ᱚᱱᱟ ᱜᱷᱟᱹᱴᱤ ᱞᱟᱛᱟᱨ ᱵᱟᱝᱨᱤ ᱯᱚᱥᱤ ᱠᱷᱚᱱ ᱱᱚᱛᱮᱢ ᱦᱤᱡᱩᱜᱼᱟ, ᱚᱠᱟ ᱥᱮᱫ ᱢᱟᱥᱮ? ᱫᱚᱠᱠᱷᱤᱱ ᱥᱮᱫ ᱮᱢ ᱪᱟᱞᱟᱜᱼᱟ, ᱫᱚᱠᱠᱷᱤᱱ ᱥᱮᱫ ᱮᱢ ᱪᱟᱞᱟᱜᱼᱟ, ᱠᱤᱪᱷᱤ ᱡᱤᱞᱤᱧ ᱯᱚᱨᱮ ᱠᱷᱟᱱ ᱜᱮ ᱱᱟᱦᱟᱜ ᱚᱸᱰᱮ ᱜᱮᱯᱮ ᱵᱟᱲᱟᱭ ᱫᱟᱲᱮᱭᱟᱜᱼᱟ᱾ ᱵᱟᱝᱨᱤ ᱯᱚᱥᱤ ᱨᱮᱯᱮ ᱠᱩᱞᱤ ᱞᱮᱠᱚ ᱠᱷᱟᱱ ᱡᱮ ᱵᱟᱝᱟ ᱚᱠᱟᱨᱮ ᱵᱚᱞ ᱮᱱᱮᱡ ᱦᱩᱭᱩᱜ ᱠᱟᱱᱟ ᱟᱨ ᱪᱚᱲᱮ ᱯᱟᱹᱲᱤ ᱚᱠᱟᱨᱮ, ᱦᱮᱸ ᱪᱮ? ᱟᱨ ᱵᱚᱞ ᱮᱱᱮᱡ ᱦᱚᱸ ᱪᱟᱞᱟᱜ ᱦᱚᱸ ᱵᱟᱝ ᱥᱟᱱᱟᱣᱟ᱾ ᱦᱮᱸ, ᱠᱷᱟᱹᱞᱤ ᱵᱚᱞ ᱮᱱᱮᱡ ᱠᱚ ᱡᱟᱛᱨᱟ ᱠᱚᱢ ᱫᱟᱬᱟᱱᱟ᱾ ᱟᱨ ᱱᱮᱛᱟᱨ ᱵᱟᱹᱦᱩ ᱠᱩᱲᱤ ᱢᱟ ᱡᱟᱶᱟᱭ ᱩᱪᱟᱹᱲᱚᱜ ᱠᱟᱱᱟ ᱥᱮᱠᱚ, ᱮᱱᱠᱷᱟᱱ ᱚᱱᱛᱮ ᱦᱚᱸ ᱵᱚᱛᱚᱨ ᱦᱚᱸ ᱵᱩᱡᱷᱟᱹᱜ ᱠᱟᱱᱟ᱾ ᱢᱤᱫ ᱡᱚᱠᱷᱟ ᱫᱚ ᱵᱟᱝ ᱪᱟᱞᱟᱜ ᱥᱟᱱᱟᱢᱟ ᱵᱚᱞ ᱮᱱᱮᱡ ᱠᱚᱦᱚᱸ᱾ ᱟᱨ ᱡᱟᱦᱟᱸᱭ ᱜᱮ ᱱᱟᱦᱟᱜ ᱡᱩᱫᱤ ᱟᱯᱮ, ᱡᱟᱦᱟᱸᱭ ᱜᱮ ᱡᱩᱫᱤ ᱟᱯᱮ ᱱᱟᱦᱟᱜ ᱯᱮ ᱫᱟᱬᱟᱱ ᱠᱟᱱ ᱜᱮᱭᱟ ᱛᱟᱵᱚ, ᱮᱱᱠᱷᱟᱱ ᱫᱚ ᱰᱟᱺᱜᱩᱣᱟᱹ ᱨᱮᱜᱮ ᱛᱟᱵᱚ ᱫᱟᱬᱟᱱ ᱯᱮ᱾ ᱟᱨ ᱡᱩᱫᱤ ᱢᱤᱫ ᱡᱚᱠᱷᱟ ᱯᱮ ᱵᱟᱯᱞᱟ ᱟᱠᱟᱱᱟ ᱪᱮ, ᱮᱱᱠᱷᱟᱱ ᱚᱠᱟ ᱥᱮᱫ ᱦᱚᱸ ᱵᱟᱠᱚ ᱪᱟᱞᱟᱣ ᱦᱚᱪᱚ ᱟᱯᱮ᱾ ᱟᱨ ᱜᱤᱫᱽᱨᱟᱹ ᱟᱯᱟᱛ ᱟᱠᱟᱱ ᱠᱷᱟᱱ ᱢᱟ ᱵᱟᱨᱚᱢ ᱵᱟᱡᱟᱜᱼᱟ, ᱛᱤᱱ ᱡᱚᱦᱚᱜ ᱮᱢ ᱜᱤᱫᱽᱨᱟᱹ ᱟᱯᱟᱛᱚᱜᱼᱟ ᱩᱱ ᱡᱚᱦᱚᱜ ᱜᱮᱢ ᱴᱷᱤᱠᱟᱹᱭᱟ᱾ ᱞᱟᱹᱭ ᱪᱮᱫ ᱮᱢ ᱢᱮᱱᱟ? ᱟᱨ ᱡᱟᱦᱟᱱᱟᱜ ᱜᱮ, ᱜᱟᱹᱰᱤ ᱠᱮᱫᱮᱢ, ᱢᱚᱴᱚᱨ ᱠᱮᱫᱮᱢ, ᱢᱳᱵᱟᱭᱤᱞ ᱠᱮᱫᱮᱢ, ᱵᱟᱝ ᱯᱟᱥᱵᱩᱠ ᱨᱮ ᱯᱩᱭᱥᱟᱹᱢ ᱫᱚᱦᱚ ᱠᱮᱫ, ᱡᱟᱦᱟᱱᱟᱜ ᱮᱢ ᱪᱤᱠᱟᱹᱭᱟ ᱯᱩᱨᱟᱹ ᱰᱟᱺᱜᱩᱣᱟᱹ ᱨᱮᱜᱮ ᱪᱤᱠᱟᱹᱭ ᱢᱮ᱾ ᱟᱨ ᱢᱤᱫ ᱡᱚᱠᱷᱟ ᱡᱩᱫᱤ ᱵᱟᱯᱞᱟ ᱟᱠᱟᱱ ᱠᱷᱟᱱ ᱮᱠᱫᱚᱢ ᱚᱱᱟ 12ᱴᱟ ᱜᱷᱚᱱᱴᱟ ᱞᱮᱠᱟ ᱮᱠᱫᱚᱢ ᱰᱷᱟᱲᱟᱝ ᱰᱷᱟᱲᱟᱝ ᱮᱠᱫᱚᱢ 12 ᱵᱟᱡᱟᱜ᱾